ᱠᱮᱱᱫᱩᱡᱷᱚᱨ ᱨᱮ ᱢᱮᱜᱟ ᱥᱴᱤᱞ ᱯᱞᱟᱱᱴ ᱵᱮᱱᱟᱣᱟ ᱢᱮᱱᱛᱮ ᱴᱷᱟᱹᱣᱠᱟᱹ ᱠᱮᱜᱼᱟᱭ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ᱾ ᱡᱟᱦᱟᱸ ᱞᱮᱠᱟ ᱨᱮᱜᱮ ᱠᱚᱲᱮ ᱵᱚᱲᱮ ᱠᱚᱣᱥᱚᱞ ᱛᱮᱜᱮ ᱦᱩᱭ ᱛᱮᱜᱮ ᱯᱟᱲᱟᱜᱼᱟ᱾ ᱱᱤᱛᱚᱜ ᱞᱟᱹᱲᱦᱟᱹᱭ ᱞᱟᱹᱜᱤᱫ ᱥᱟᱯᱲᱟᱣ ᱨᱮ ᱛᱟᱦᱮᱱ ᱯᱮ ᱠᱮᱱᱫᱩᱡᱷᱚᱨ ᱨᱤᱱ ᱟᱹᱫᱤᱢ ᱟᱹᱫᱤᱵᱟᱹᱥᱤ ᱠᱚ᱾ ᱪᱤᱠᱟᱹᱛᱮ ᱥᱴᱤᱞ ᱯᱞᱟᱱᱴ ᱵᱟᱹᱭᱥᱟᱹᱜ ᱠᱷᱟᱱ ᱟᱯᱮ ᱢᱟᱲᱟᱝ ᱯᱮ ᱵᱤᱥᱛᱷᱟᱯᱚᱱᱚᱜᱼᱟ, ᱟᱯᱮᱭᱟᱜ ᱰᱤ ᱵᱟᱹᱲᱤ ᱡᱟᱭᱜᱟ ᱵᱩᱠᱟᱹ ᱛᱚᱯᱟ ᱴᱷᱟᱶ ᱠᱷᱚᱱ ᱯᱮ ᱥᱟᱦᱟᱜᱼᱟ ᱟᱨ ᱮᱴᱟᱜ ᱨᱮ ᱚᱠᱟᱨᱮ ᱠᱚ ᱟᱯᱮ ᱠᱷᱮᱛᱤ ᱯᱩᱨᱚᱱ ᱠᱚ ᱮᱢᱟ ᱯᱮᱭᱟ ᱪᱮ ᱵᱟᱠᱚ ᱮᱢᱟ ᱯᱮᱭᱟ, ᱠᱤᱱᱛᱩ ᱟᱯᱮᱭᱟᱜ ᱵᱩᱠᱟᱹ ᱛᱚᱯᱟ ᱴᱷᱟᱶ ᱠᱷᱚᱱ ᱞᱟᱜᱟ ᱚᱪᱚᱜ ᱟᱯᱮ᱾ ᱱᱚᱣᱟ ᱫᱚ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱯᱩᱨᱟᱹ 100% ᱮ ᱥᱤᱭᱟᱹᱨ ᱟᱠᱟᱜᱼᱟ᱾ ᱳᱰᱤᱥᱟ ᱨᱮᱭᱟᱜ ᱵᱤᱠᱟᱥ ᱮᱦᱚᱵᱚᱜᱼᱟ ᱚᱱᱟ ᱦᱚᱸ ᱠᱮᱣᱡᱷᱚᱨ ᱠᱷᱚᱱ, ᱟᱨ ᱠᱮᱣᱡᱷᱚᱨ ᱨᱮ ᱥᱴᱤᱞ ᱯᱞᱟᱱᱴ ᱮ ᱵᱟᱹᱭᱥᱟᱹᱣᱟ, ᱮᱱ ᱮᱱᱟᱝ ᱳᱰᱤᱥᱟ ᱨᱮᱭᱟᱜ ᱵᱤᱠᱟᱥ ᱮᱦᱚᱵᱚᱜᱼᱟ, ᱮᱱ ᱮᱱᱟᱝ ᱥᱟᱨᱟ ᱳᱰᱤᱥᱟ ᱨᱮᱭᱟᱜ ᱵᱤᱠᱟᱥ ᱦᱩᱭᱩᱜᱼᱟ᱾ ᱟᱡ ᱮ ᱢᱮᱱ ᱦᱚᱪᱚ ᱟᱠᱟᱫ ᱡᱮ ᱠᱮᱱᱫᱩᱡᱷᱚᱨ ᱵᱟᱝᱢᱟ ᱠᱮᱧᱡᱷᱤᱨ ᱟᱹᱰᱤ ᱜᱟᱱ ᱳᱰᱤᱥᱟ ᱞᱟᱹᱜᱤᱫ ᱮᱢ ᱟᱠᱟᱫᱼᱟ, ᱠᱤᱱᱛᱩ ᱠᱮᱱᱡᱷᱚᱨ ᱪᱮᱫ ᱦᱚᱸ ᱵᱟᱭ ᱧᱟᱢ ᱟᱠᱟᱫᱼᱟ᱾ ᱦᱟᱹᱞᱤ ᱜᱮ ᱡᱟᱦᱟᱸ ᱳᱰᱤᱥᱟ ᱨᱮᱭᱟᱜ 2024 ᱤᱞᱮᱠᱥᱚᱱ ᱦᱩᱭ ᱞᱮᱱᱟ, ᱚᱸᱰᱮ ᱵᱤᱡᱮᱯᱤ ᱥᱚᱨᱠᱟᱨ ᱳᱰᱤᱥᱟ ᱨᱮ ᱵᱚᱦᱩᱢᱚᱛ ᱮ ᱤᱫᱤ ᱞᱮᱜᱼᱟ᱾ ᱟᱨ ᱚᱱᱟ ᱵᱚᱦᱩᱢᱚᱛ ᱨᱮ ᱫᱟᱲᱮ ᱛᱟᱭᱚᱢ ᱛᱟᱭᱚᱢ ᱛᱮᱜᱮ ᱠᱮᱣᱡᱷᱚᱨ ᱥᱚᱫᱚᱨ ᱨᱤᱱᱤᱡ ᱮᱢᱮᱞᱮ ᱢᱳᱦᱚᱱ ᱪᱚᱨᱚᱬ ᱢᱟᱹᱡᱷᱤ ᱠᱮ ᱢᱩᱠᱷᱭᱚᱢᱚᱱᱛᱨᱤ ᱦᱤᱥᱟᱹᱵ ᱛᱮᱠᱚ ᱵᱟᱪᱷᱟᱣ ᱞᱮᱫᱮᱭᱟ᱾ ᱟᱨ ᱢᱩᱠᱷᱭᱚᱢᱚᱱᱛᱨᱤ ᱥᱚᱯᱚᱛ ᱨᱮ ᱟᱭᱢᱟ ᱜᱟᱱ ᱥᱩᱴ ᱵᱩᱴ ᱵᱟᱝᱢᱟ ᱠᱚᱨᱯᱳᱨᱮᱴ ᱨᱤᱱ ᱦᱚᱲ ᱟᱭᱢᱟ ᱜᱟᱱ ᱱᱮᱣᱛᱟ ᱠᱟᱛᱮᱫ ᱠᱚ ᱦᱮᱡ ᱠᱚ ᱛᱟᱦᱮᱸ ᱠᱟᱱᱟ᱾ ᱢᱟᱨᱟᱝ ᱢᱟᱨᱟᱝ ᱤᱱᱰᱟᱥᱴᱨᱤ ᱨᱤᱱ ᱢᱟᱹᱞᱤᱠ, ᱥᱤᱤᱳ ᱮᱢᱟᱱ ᱠᱚ ᱦᱮᱡ ᱠᱟᱛᱮᱫ ᱟᱡᱟᱜ ᱚᱱᱟ ᱥᱚᱯᱚᱛ ᱜᱨᱚᱦᱚᱬ ᱩᱛᱥᱚᱵ ᱨᱮ, ᱡᱟᱦᱟᱸ ᱫᱚ ᱡᱚᱱᱛᱟ ᱢᱚᱭᱫᱟᱱ, ᱵᱷᱩᱵᱚᱱᱮᱥᱚᱨ ᱨᱮᱭᱟᱜ ᱡᱚᱱᱛᱟ ᱢᱚᱭᱫᱟᱱ ᱨᱮ ᱦᱩᱭ ᱞᱮᱱᱟ, ᱚᱸᱰᱮ ᱠᱚ ᱥᱮᱴᱮᱨ ᱞᱮᱱᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱟᱹᱫᱤᱢ ᱱᱤᱭᱩᱡᱽ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ, ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱦᱚᱸ ᱯᱷᱚᱞᱳ ᱠᱟᱜ ᱯᱮ᱾ ᱪᱚᱞᱚ ᱛᱚᱵᱮ ᱚᱱᱟ ᱵᱷᱤᱰᱤᱭᱳ ᱛᱮᱫ ᱥᱮᱫ ᱜᱮᱵᱚ ᱥᱮᱱᱚᱜᱼᱟ᱾ ᱱᱤᱛᱚᱜ ᱳᱰᱤᱥᱟ ᱨᱤᱱᱤᱡ ᱢᱩᱠᱷᱭᱚᱢᱚᱱᱛᱨᱤ ᱡᱟᱦᱟᱸᱭ ᱢᱳᱦᱚᱱ ᱪᱚᱨᱚᱬ ᱢᱟᱹᱡᱷᱤ ᱢᱮᱱᱟᱭᱟ, ᱩᱱᱤ ᱜᱷᱳᱥᱬᱟ ᱠᱮᱜᱼᱟᱭ ᱡᱮ ᱠᱮᱱᱫᱩᱡᱷᱚᱨ ᱨᱮ ᱡᱟᱦᱟᱸ ᱞᱮᱠᱟ ᱨᱮᱦᱚᱸ ᱢᱮᱜᱟ ᱥᱴᱤᱞ ᱯᱞᱟᱱᱴ, ᱵᱟᱝᱢᱟ ᱥᱴᱤᱞ ᱯᱞᱟᱱᱴ ᱦᱩᱭᱩᱜᱼᱟ᱾ ᱟᱨ ᱚᱱᱟ ᱡᱟᱦᱟᱸ ᱞᱮᱠᱟ ᱨᱮᱜᱮ ᱠᱚᱲᱮ ᱵᱚᱲᱮ ᱠᱚᱣᱥᱚᱞ ᱛᱮᱜᱮ ᱦᱩᱭ ᱛᱮᱜᱮ ᱯᱟᱲᱟᱜᱼᱟ᱾ ᱱᱤᱛᱚᱜ ᱞᱟᱹᱲᱦᱟᱹᱭ ᱞᱟᱹᱜᱤᱫ ᱥᱟᱯᱲᱟᱣ ᱨᱮ ᱛᱟᱦᱮᱱ ᱯᱮ ᱠᱮᱱᱫᱩᱡᱷᱚᱨ ᱨᱤᱱ ᱟᱹᱫᱤᱢ ᱟᱹᱫᱤᱵᱟᱹᱥᱤ ᱠᱚ᱾ ᱪᱤᱠᱟᱹᱛᱮ ᱥᱴᱤᱞ ᱯᱞᱟᱱᱴ ᱵᱟᱹᱭᱥᱟᱹᱜ ᱠᱷᱟᱱ ᱟᱯᱮ ᱢᱟᱲᱟᱝ ᱯᱮ ᱵᱤᱥᱛᱷᱟᱯᱚᱱᱚᱜᱼᱟ, ᱟᱯᱮᱭᱟᱜ ᱰᱤ ᱵᱟᱹᱲᱤ ᱡᱟᱭᱜᱟ ᱵᱩᱠᱟᱹ ᱛᱚᱯᱟ ᱴᱷᱟᱶ ᱠᱷᱚᱱ ᱯᱮ ᱥᱟᱦᱟᱜᱼᱟ, ᱟᱨ ᱮᱴᱟᱜ ᱨᱮ ᱚᱠᱟᱨᱮ ᱠᱚ ᱟᱯᱮ ᱠᱷᱮᱛᱤᱯᱩᱨᱚᱱ ᱠᱚ ᱮᱢᱟ ᱯᱮᱭᱟ ᱪᱮ ᱵᱟᱠᱚ ᱮᱢᱟ ᱯᱮᱭᱟ, ᱠᱤᱱᱛᱩ ᱟᱯᱮᱭᱟᱜ ᱵᱩᱠᱟᱹ ᱛᱚᱯᱟ ᱴᱷᱟᱶ ᱠᱷᱚᱱ ᱞᱟᱜᱟ ᱚᱪᱚᱜ ᱟᱯᱮ᱾ ᱱᱚᱣᱟ ᱫᱚ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱯᱩᱨᱟᱹ 100% ᱮ ᱥᱤᱭᱟᱹᱨ ᱟᱠᱟᱜᱼᱟ᱾ ᱱᱚᱜᱼᱚᱭ ᱠᱟᱹᱲᱤ ᱯᱩᱡᱟᱹ ᱵᱟᱝᱢᱟ ᱟᱢᱵᱟᱵᱟᱹᱥᱭᱟᱹ ᱥᱚᱦᱨᱟᱭ ᱨᱮ ᱟᱠᱚ ᱟᱹᱛᱩᱭ ᱦᱮᱡ ᱞᱮᱱ ᱡᱚᱦᱚᱜ ᱱᱚᱣᱟ ᱢᱤᱰᱤᱭᱟ ᱥᱟᱢᱱᱟ ᱨᱮ ᱞᱟᱹᱭ ᱥᱚᱫᱚᱨ ᱠᱮᱜᱼᱟ ᱡᱮ ᱵᱤᱠᱟᱥ ᱮᱦᱚᱵᱚᱜᱼᱟ, ᱳᱰᱤᱥᱟ ᱨᱮᱭᱟᱜ ᱵᱤᱠᱟᱥ ᱮᱦᱚᱵᱚᱜᱼᱟ, ᱚᱱᱟ ᱦᱚᱸ ᱠᱮᱣᱡᱷᱚᱨ ᱠᱷᱚᱱ᱾ ᱟᱨ ᱠᱮᱣᱡᱷᱚᱨ ᱨᱮ ᱥᱴᱤᱞ ᱯᱞᱟᱱᱴ ᱮ ᱵᱟᱹᱭᱥᱟᱹᱣᱟ, ᱮᱱ ᱮᱱᱟᱝ ᱳᱰᱤᱥᱟ ᱨᱮᱭᱟᱜ ᱵᱤᱠᱟᱥ ᱮᱦᱚᱵᱚᱜᱼᱟ, ᱮᱱ ᱮᱱᱟᱝ ᱥᱟᱨᱟ ᱳᱰᱤᱥᱟ ᱨᱮᱭᱟᱜ ᱵᱤᱠᱟᱥ ᱦᱩᱭᱩᱜᱼᱟ᱾ ᱟᱡ ᱮ ᱢᱮᱱ ᱦᱚᱪᱚ ᱟᱠᱟᱫ ᱡᱮ ᱠᱮᱱᱫᱩᱡᱷᱚᱨ ᱵᱟᱝᱢᱟ ᱠᱮᱧᱡᱷᱤᱨ ᱟᱹᱰᱤ ᱜᱟᱱ ᱳᱰᱤᱥᱟ ᱞᱟᱹᱜᱤᱫ ᱮ ᱮᱢ ᱟᱠᱟᱫᱼᱟ, ᱠᱤᱱᱛᱩ ᱠᱮᱱᱡᱷᱚᱨ ᱪᱮᱫ ᱦᱚᱸ ᱵᱟᱭ ᱧᱟᱢ ᱟᱠᱟᱫᱼᱟ᱾ ᱚᱱᱟ ᱦᱤᱥᱟᱹᱵ ᱛᱮ ᱟᱡ ᱢᱩᱠᱷᱭᱚᱢᱚᱱᱛᱨᱤ ᱟᱠᱟᱱ ᱠᱷᱟᱱᱮ ᱯᱩᱭᱞᱩ ᱟᱹᱫᱤᱵᱟᱹᱥᱤ ᱠᱚ ᱵᱤᱥᱛᱷᱟᱯᱚᱱ ᱠᱟᱛᱮᱫ ᱚᱸᱰᱮ ᱥᱴᱤᱞ ᱯᱞᱟᱱᱴ ᱮ ᱵᱟᱹᱭᱥᱟᱹᱣᱟ᱾ ᱟᱨ ᱚᱱᱟ ᱥᱴᱤᱞ ᱯᱞᱟᱱᱴ ᱵᱟᱹᱭᱥᱟᱹᱣ ᱞᱟᱹᱜᱤᱫ ᱠᱤᱪᱷᱩ ᱫᱤᱱ ᱞᱟᱦᱟᱨᱮ ᱫᱤᱞᱞᱤ ᱟᱨ ᱵᱚᱢᱵᱮ ᱨᱮ ᱢᱮᱠ ᱤᱱ ᱳᱰᱤᱥᱟ ᱧᱩᱛᱩᱢ ᱛᱮ ᱢᱤᱫᱴᱟᱝ ᱨᱳᱰ ᱥᱳ ᱦᱩᱭ ᱞᱮᱱᱟ᱾ ᱟᱨ ᱚᱱᱟ ᱨᱳᱰ ᱥᱳ ᱨᱮᱜᱮ, ᱢᱮᱠ ᱤᱱ ᱳᱰᱤᱥᱟ ᱨᱳᱰ ᱥᱳ ᱨᱮᱜᱮ ᱟᱭᱢᱟ ᱜᱟᱱ ᱠᱳᱢᱯᱟᱱᱤ ᱢᱟᱹᱞᱤᱠ ᱠᱚ ᱥᱟᱞᱟᱜ ᱪᱮ ᱠᱳᱢᱯᱟᱱᱤ ᱥᱟᱞᱟᱜ ᱮ ᱨᱚᱯᱚᱲ ᱞᱮᱱᱟ᱾ ᱩᱱ ᱡᱚᱦᱚᱜ ᱵᱟᱨᱭᱟ ᱠᱳᱢᱯᱟᱱᱤ ᱠᱮᱱᱫᱩᱡᱷᱚᱨ ᱨᱮ ᱥᱴᱤᱞ ᱯᱞᱟᱱᱴ ᱵᱟᱹᱭᱥᱟᱹᱣ ᱞᱟᱹᱜᱤᱫ ᱠᱤᱱ ᱦᱮᱸ ᱥᱤᱠᱟᱹᱨ ᱞᱮᱱᱟ ᱪᱮ ᱠᱤᱱ ᱨᱮᱵᱮᱱ ᱞᱮᱱᱟ᱾ ᱩᱱᱠᱤᱱ ᱵᱟᱨ ᱦᱚᱲ ᱫᱚᱠᱤᱱ ᱦᱩᱭᱩᱜ ᱠᱟᱱᱟ ᱢᱤᱫ ᱫᱚ JSW ᱟᱨ ᱢᱤᱫ ᱫᱚ ᱯᱚᱥᱠᱳ᱾ ᱱᱩᱠᱤᱱ ᱢᱟᱨᱟᱝ ᱢᱟᱨᱟᱝ ᱵᱟᱱᱟᱨ ᱠᱳᱢᱯᱟᱱᱤ ᱩᱱᱠᱤᱱ ᱢᱮᱥᱟ ᱠᱟᱛᱮᱫ ᱠᱮᱣᱡᱷᱚᱨ ᱨᱮ ᱥᱴᱤᱞ ᱯᱞᱟᱱᱴ ᱠᱤᱱ ᱵᱟᱹᱭᱥᱟᱹᱣᱟ ᱢᱮᱱᱛᱮ ᱠᱤᱱ ᱴᱷᱟᱹᱣᱠᱟᱹ ᱠᱮᱜᱼᱟ᱾ ᱟᱨ ᱟᱹᱠᱤᱱ ᱵᱷᱤᱛᱨᱤ ᱨᱮ ᱵᱩᱡᱷᱟᱢᱚᱲᱟ, ᱡᱟᱦᱟᱸ ᱫᱚ MOU ᱠᱚ ᱢᱮᱛᱟᱜᱟᱜ ᱠᱟᱱᱟ, ᱚᱱᱟ ᱦᱚᱸᱠᱤᱱ ᱥᱟᱠᱠᱷᱚᱨ ᱟᱠᱟᱫᱼᱟ ᱪᱮ ᱠᱤᱱ ᱫᱚᱥᱠᱚᱛ ᱟᱠᱟᱫᱼᱟ ᱢᱮᱱᱛᱮ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱟᱠᱚ ᱠᱮᱣᱡᱷᱚᱨ ᱨᱮ ᱥᱮᱱ ᱠᱟᱛᱮᱫ ᱚᱱᱟ ᱠᱟᱛᱷᱟᱭ ᱞᱟᱹᱭ ᱟᱠᱟᱫᱼᱟ᱾ ᱢᱟᱱᱮ ᱫᱚ ᱯᱩᱨᱟᱹᱭ ᱠᱞᱤᱭᱚᱨ ᱠᱮᱜᱼᱟ, ᱡᱟᱦᱟᱸ ᱞᱮᱠᱟ ᱨᱮᱜᱮ ᱠᱮᱣᱡᱷᱚᱨ ᱨᱮ ᱥᱴᱤᱞ ᱯᱞᱟᱱᱴ ᱵᱟᱹᱭᱥᱟᱹᱜᱼᱟ ᱢᱮᱱᱛᱮ ᱠᱳᱢᱯᱟᱱᱤ ᱴᱷᱟᱹᱣᱠᱟᱹ ᱟᱠᱟᱫᱼᱟᱭ, ᱳᱰᱤᱥᱟ ᱥᱚᱨᱠᱟᱨᱮ ᱴᱷᱟᱹᱣᱠᱟᱹ ᱟᱠᱟᱫᱼᱟ ᱟᱨ ᱢᱳᱦᱚᱱ ᱪᱚᱨᱚᱬ ᱢᱟᱹᱡᱷᱤ ᱦᱚᱸᱭ ᱴᱷᱟᱹᱣᱠᱟᱹ ᱟᱠᱟᱫᱼᱟ᱾ ᱛᱚᱵᱮ ᱚᱠᱟ ᱴᱷᱟᱶ ᱨᱮ ᱪᱮ ᱚᱠᱟ ᱴᱚᱴᱷᱟ ᱨᱮ ᱚᱱᱟ ᱥᱴᱤᱞ ᱯᱞᱟᱱᱴ ᱵᱟᱹᱭᱥᱟᱹᱜᱼᱟ, ᱱᱤᱛ ᱫᱷᱟᱹᱨᱤᱡ ᱚᱱᱠᱟ ᱫᱚ ᱟᱹᱣᱨᱤ ᱠᱚ ᱠᱞᱤᱭᱟᱨᱟ, ᱠᱤᱱᱛᱩ ᱨᱤᱦᱟᱨᱥᱟᱞ ᱫᱚ ᱪᱟᱹᱞᱩ ᱟᱠᱟᱱᱟ᱾ ᱚᱱᱟ ᱨᱤᱦᱟᱨᱥᱟᱞ ᱵᱷᱤᱛᱨᱤ ᱨᱮ, ᱵᱷᱤᱛᱨᱤ ᱠᱷᱚᱱ ᱵᱟᱰᱟᱭᱚᱜ ᱠᱟᱱᱟ ᱡᱮ ᱚᱱᱠᱟ ᱠᱞᱤᱭᱟᱨ ᱫᱚ ᱵᱟᱝᱟ, ᱯᱩᱱᱭᱟᱹ ᱡᱟᱭᱜᱟ ᱠᱚ ᱴᱷᱟᱹᱣᱠᱟᱹ ᱟᱠᱟᱫᱼᱟ, ᱪᱮ ᱯᱩᱱᱭᱟᱹ ᱮᱨᱤᱭᱟ ᱨᱮ᱾ ᱚᱱᱟ ᱯᱩᱱᱭᱟᱹ ᱮᱨᱤᱭᱟ ᱠᱷᱚᱱ ᱚᱠᱟ ᱨᱮᱜᱮ ᱠᱚ ᱫᱟᱲᱮᱭᱟᱜᱼᱟ ᱟᱹᱫᱤᱵᱟᱹᱥᱤ ᱠᱚ ᱵᱤᱥᱛᱷᱟᱯᱚᱱ ᱪᱮ ᱞᱟᱜᱟ ᱥᱟᱦᱟ ᱠᱟᱛᱮᱫ ᱚᱱᱟ ᱮᱨᱤᱭᱟ ᱨᱮᱜᱮ ᱱᱚᱣᱟ ᱥᱴᱤᱞ ᱯᱞᱟᱱᱴ ᱵᱟᱹᱭᱥᱟᱹᱜᱼᱟ᱾ ᱚᱱᱟ ᱫᱚ ᱢᱤᱫ ᱫᱚ ᱦᱩᱭᱩᱜ ᱠᱟᱱᱟ ᱠᱮᱱᱫᱩᱡᱷᱚᱨ ᱥᱚᱫᱚᱨ ᱵᱞᱚᱠ ᱮᱨᱤᱭᱟ ᱨᱮ, ᱫᱚᱥᱟᱨ ᱦᱩᱭᱩᱜ ᱠᱟᱱᱟ ᱡᱷᱩᱢᱯᱲᱟ ᱵᱞᱚᱠ ᱮᱨᱤᱭᱟ ᱨᱮ, ᱛᱮᱥᱟᱨ ᱦᱩᱭᱩᱜ ᱠᱟᱱᱟ ᱡᱚᱰᱟ ᱵᱞᱚᱠ ᱮᱨᱤᱭᱟ ᱨᱮ, ᱟᱨ ᱯᱩᱱᱟᱹᱝ ᱵᱟᱝᱢᱟ ᱯᱷᱳᱨᱛᱷ ᱡᱟᱭᱜᱟ ᱦᱩᱭᱩᱜ ᱠᱟᱱᱟ ᱯᱟᱴᱱᱟ ᱮᱨᱤᱭᱟ ᱨᱮ᱾ ᱯᱟᱴᱱᱟ ᱮᱨᱤᱭᱟ ᱨᱮ ᱡᱟᱹᱥᱛᱤ ᱥᱚᱢᱵᱷᱚᱵ ᱢᱮᱱᱟᱜᱼᱟ ᱱᱚᱣᱟ ᱥᱴᱤᱞ ᱯᱞᱟᱱᱴ ᱵᱟᱹᱭᱥᱟᱹᱣ ᱞᱟᱹᱜᱤᱫ᱾ ᱪᱤᱠᱟᱹᱛᱮ ᱢᱟᱲᱟᱝ ᱦᱚᱸ ᱚᱱᱟ ᱪᱚᱴ ᱨᱮ ᱮᱠᱥᱟᱨᱥᱟᱭᱤᱡᱽ ᱪᱟᱹᱞᱩ ᱞᱮᱱᱟ, ᱠᱤᱪᱷᱩ ᱡᱟᱭᱜᱟ ᱦᱚᱸ ᱟᱠᱚ ᱠᱚ ᱚᱫᱷᱤᱜᱨᱚᱦᱚᱬ ᱟᱠᱟᱫ, ᱱᱚᱝᱠᱟᱱ ᱠᱷᱚᱵᱚᱨ ᱦᱤᱡᱩᱜ ᱠᱟᱱᱟ᱾ ᱦᱳᱭᱛᱳ ᱯᱟᱴᱱᱟ ᱮᱨᱤᱭᱟ ᱨᱮ ᱡᱟᱹᱥᱛᱤ ᱥᱚᱢᱵᱷᱟᱵᱚᱱᱟ ᱢᱮᱱᱟᱜᱼᱟ ᱱᱚᱣᱟ JSW ᱟᱨ ᱯᱚᱥᱠᱳ ᱡᱟᱦᱟᱸ ᱢᱮᱥᱟ ᱠᱟᱛᱮ ᱥᱴᱤᱞ ᱯᱞᱟᱱᱴ ᱠᱤᱱ ᱵᱮᱱᱟᱣᱟ, ᱚᱱᱟ ᱯᱟᱴᱱᱟ ᱮᱨᱤᱭᱟ ᱨᱮ ᱦᱩᱭᱩᱜᱼᱟ ᱢᱮᱱᱛᱮ ᱵᱤᱥᱛᱤ ᱵᱟᱲᱟᱭᱚᱜ ᱠᱟᱱᱟ᱾ ᱛᱚᱵᱮ ᱱᱚᱰᱮ ᱠᱷᱚᱱ ᱱᱤᱛᱚᱜ ᱥᱟᱯᱲᱟᱣ ᱨᱮ ᱛᱟᱦᱮᱱ ᱯᱮ᱾ ᱠᱤᱧᱡᱷᱤᱨ ᱨᱤᱱ ᱟᱹᱫᱤᱵᱟᱹᱥᱤ ᱠᱚ ᱟᱯᱮᱭᱟᱜ ᱚᱛ ᱦᱟᱥᱟ ᱵᱷᱤᱴᱟᱹ ᱢᱟᱹᱴᱤ ᱠᱷᱚᱱ ᱥᱟᱦᱟ ᱠᱟᱛᱮᱫ ᱟᱨ ᱢᱤᱫᱴᱟᱝ ᱱᱟᱣᱟ ᱡᱟᱭᱜᱟ ᱨᱮ ᱟᱯᱮ ᱱᱟᱣᱟ ᱟᱯᱮᱨᱮᱱ ᱟᱜᱚᱢ ᱜᱟᱬᱟ ᱠᱚ ᱟᱜ ᱵᱩᱠᱟᱹ ᱛᱚᱯᱟ ᱞᱟᱹᱜᱤᱫ᱾ ᱱᱚᱣᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ, ᱟᱨ ᱵᱷᱤᱰᱤᱭᱳ ᱥᱮᱭᱟᱨ, ᱥᱟᱵᱥᱠᱨᱟᱭᱤᱵ, ᱠᱚᱢᱮᱱᱴ ᱫᱚ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚ ᱡᱚᱦᱟᱨ᱾